ᱥᱟᱱᱟᱢ ᱜᱟᱛᱮ ᱠᱚ ᱥᱟᱹᱜᱩᱱ ᱡᱚᱦᱟᱨ᱾ ᱢᱟᱱᱣᱟ ᱡᱩᱰᱟᱹᱥᱤ ᱭᱩᱴᱩᱵᱽ ᱪᱮᱱᱮᱞ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚᱵᱮ ᱫᱮᱞᱟ ᱵᱚᱱ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ ᱡᱮ ᱱᱤᱛᱚᱜ ᱯᱩᱨᱟᱹ ᱵᱷᱟᱨᱚᱛ ᱫᱤᱥᱚᱢ ᱨᱮ ᱤᱥᱟᱹᱭ ᱦᱚᱲ ᱠᱚ ᱪᱮᱫ ᱦᱟᱞᱚᱛ ᱨᱮ ᱢᱮᱱᱟᱜ ᱠᱚᱣᱟ, ᱤᱥᱟᱹᱭ ᱫᱷᱚᱨᱚᱢ ᱡᱟᱦᱟᱸᱭ ᱠᱚ ᱢᱟᱱᱟᱣᱮᱫ ᱠᱟᱱ ᱩᱱᱠᱩ ᱪᱮᱫ ᱦᱟᱞᱚᱛ ᱨᱮ ᱢᱮᱱᱟᱜ ᱠᱚᱣᱟ, ᱱᱚᱣᱟ ᱠᱚ ᱵᱟᱠᱷᱨᱟ ᱛᱮᱜᱮ ᱛᱮᱦᱮᱧᱟᱜ ᱱᱚᱣᱟ ᱵᱷᱤᱰᱤᱭᱳ ᱨᱮ ᱟᱵᱚ ᱵᱚᱱ ᱜᱟᱞᱢᱟᱨᱟᱜᱼᱟ᱾ ᱟᱫᱚ ᱪᱚᱞᱚ ᱵᱚᱱ ᱛᱚᱵᱮ ᱵᱤᱱᱟᱹ ᱵᱤᱞᱚᱢ ᱠᱟᱛᱮ ᱵᱷᱤᱰᱤᱭᱳ ᱵᱚᱱ ᱥᱴᱟᱨᱴ ᱠᱟᱜ ᱨᱮᱜᱮ᱾ ᱛᱚᱵᱮ ᱜᱟᱛᱮ ᱠᱚ, ᱟᱵᱚ ᱵᱚᱱ ᱵᱟᱲᱟᱭ ᱜᱮᱭᱟ ᱡᱮ ᱦᱤᱡᱩᱜ ᱠᱟᱱ ᱥᱮ ᱠᱩᱪ ᱫᱤᱱ ᱪᱟᱞᱟᱣᱮᱱ ᱠᱷᱚᱡ ᱜᱮ ᱤᱥᱟᱹᱭ ᱫᱷᱚᱨᱚᱢ ᱯᱨᱚᱛᱤ ᱱᱤᱛᱚᱜ ᱵᱷᱟᱨᱚᱛ ᱫᱤᱥᱚᱢ ᱨᱮᱱ ᱡᱟᱦᱟᱸᱭ ᱵᱟᱡᱽᱨᱟᱝ ᱫᱚᱞ ᱠᱚ ᱢᱮᱱᱟᱜ ᱠᱚ ᱥᱮ ᱟᱹᱰᱤᱜᱟᱱ ᱦᱤᱱᱫᱩ ᱫᱷᱚᱨᱚᱢ ᱠᱚ ᱢᱟᱱᱟᱣᱮᱫ ᱠᱟᱱ ᱩᱱᱠᱩ ᱦᱚᱲ ᱠᱚ ᱢᱮᱱᱟᱜ ᱠᱚ, ᱩᱱᱠᱩ ᱫᱚ ᱟᱹᱰᱤ ᱵᱟᱹᱲᱤᱡ ᱱᱚᱡᱚᱨ ᱯᱟᱲᱟᱣ ᱟᱠᱟᱱᱟ ᱤᱥᱟᱹᱭ ᱦᱚᱲ ᱩᱯᱚᱨ ᱛᱮ᱾ ᱟᱵᱚ ᱵᱚᱱ ᱵᱟᱲᱟᱭ ᱜᱮᱭᱟ, ᱪᱷᱚᱛᱛᱤᱥᱜᱚᱲ ᱠᱷᱚᱱ ᱱᱚᱣᱟ ᱞᱟᱹᱲᱦᱟᱹᱭ ᱛᱟᱯᱟᱢ ᱤᱥᱟᱹᱭ ᱦᱤᱱᱫᱩ ᱵᱟᱠᱷᱨᱟ ᱥᱩᱨᱩ ᱟᱠᱟᱱᱟ᱾ ᱟᱨ ᱚᱸᱰᱮ ᱜᱮ ᱟᱹᱰᱤ ᱟᱸᱴ ᱤᱥᱟᱹᱭ ᱦᱚᱲ ᱠᱚ ᱫᱟᱞ ᱠᱮᱫ ᱠᱚᱣᱟ, ᱛᱚᱞ ᱦᱚᱪᱚ ᱠᱮᱫ ᱠᱚᱣᱟ, ᱟᱭᱢᱟ ᱞᱮᱠᱟ ᱦᱚᱪᱚ ᱠᱮᱫ ᱠᱚᱣᱟ ᱠᱚ᱾ ᱟᱨ ᱱᱤᱛᱚᱜ ᱫᱚ ᱱᱚᱣᱟ ᱵᱟᱹᱭ ᱵᱟᱹᱭ ᱛᱮ ᱜᱚᱴᱟ ᱨᱟᱡᱽ ᱨᱮ ᱯᱟᱥᱱᱟᱜ ᱠᱟᱱᱟ᱾ ᱵᱟᱝᱜᱟᱞ ᱨᱮ ᱟᱹᱰᱤ ᱡᱟᱭᱜᱟ ᱨᱮᱵᱚᱱ ᱧᱮᱞ ᱠᱮᱫᱟ ᱥᱮ ᱥᱳᱥᱟᱞ ᱢᱤᱰᱤᱭᱟ ᱨᱮᱵᱚᱱ ᱧᱮᱞᱮᱫ ᱠᱟᱱᱟ ᱡᱮ ᱢᱮᱱᱛᱮ ᱚᱸᱰᱮ ᱦᱚᱸ ᱪᱟᱨᱪ ᱚᱲᱟᱜ ᱨᱮ ᱵᱚᱞᱚ ᱠᱟᱛᱮ ᱠᱤᱪᱷᱩ ᱦᱤᱱᱫᱩᱣᱟᱫᱤ ᱦᱚᱲ ᱠᱚ ᱪᱟᱞᱟᱣ ᱠᱟᱛᱮ ᱚᱸᱰᱮ ᱠᱚ ᱢᱟᱱᱟᱭᱮᱫ ᱠᱚᱣᱟ, ᱵᱟᱠᱚ ᱜᱤᱨᱡᱟᱹ ᱦᱚᱪᱚ ᱟᱠᱚ ᱠᱟᱱᱟ ᱥᱮ ᱵᱟᱠᱚ ᱫᱩᱣᱟ ᱯᱨᱟᱨᱛᱷᱚᱱᱟ ᱦᱚᱪᱚ ᱟᱠᱚ ᱠᱟᱱᱟ, ᱚᱸᱰᱮ ᱠᱚ ᱫᱟᱞᱮᱫ ᱠᱚᱣᱟ, ᱛᱚᱞᱮᱫ ᱠᱚᱣᱟ ᱟᱨ ᱟᱭᱢᱟ ᱵᱟᱹᱲᱤᱡ ᱵᱟᱹᱲᱤᱡ ᱩᱱᱠᱩ ᱥᱟᱞᱟᱜ ᱠᱚ ᱵᱮᱥᱩᱞᱩᱠ ᱮᱫᱟ᱾ ᱟᱫᱚ ᱱᱚᱝᱠᱟ ᱫᱚ ᱟᱵᱚ ᱵᱚᱱ ᱵᱟᱲᱟᱭ ᱜᱮᱭᱟ, ᱱᱚᱣᱟ ᱫᱚ ᱥᱚᱝᱵᱤᱫᱷᱟᱱ ᱠᱮ ᱠᱷᱤᱞᱟᱯ ᱠᱟᱱᱟ ᱥᱮ ᱠᱟᱹᱱᱩᱱ ᱠᱮ ᱠᱷᱤᱞᱟᱯ ᱠᱟᱱᱟ᱾ ᱮᱱᱛᱮ ᱦᱚᱸ ᱱᱚᱣᱟ ᱵᱷᱟᱨᱚᱛ ᱥᱚᱨᱠᱟᱨ ᱨᱮᱱ ᱱᱤᱛᱚᱜ ᱯᱨᱚᱥᱟᱥᱚᱱ, ᱥᱟᱥᱚᱱ ᱯᱨᱚᱥᱟᱥᱚᱱ, ᱩᱱᱠᱩ ᱦᱚᱸ ᱩᱱᱠᱩ ᱦᱤᱱᱫᱩᱣᱟᱫᱤ ᱥᱟᱞᱟᱜ ᱜᱮ ᱢᱤᱞᱤᱢᱤᱥᱤ ᱢᱮᱱᱟᱜ ᱠᱚᱣᱟ᱾ ᱩᱱᱠᱩ ᱪᱮᱫ ᱦᱚᱸ ᱠᱟᱹᱱᱩᱱᱤ ᱠᱟᱨᱣᱟᱭ ᱵᱟᱠᱚ ᱪᱤᱠᱟᱹᱭᱮᱫᱟ᱾ ᱥᱚᱝᱵᱤᱫᱷᱟᱱ ᱨᱮᱭᱟᱜ ᱢᱟ ᱱᱤᱛᱚᱜ ᱢᱟᱱ ᱢᱟᱱᱚᱛ ᱜᱮ ᱵᱟᱹᱱᱩᱜᱼᱟ᱾ ᱟᱵᱚ ᱵᱚᱱ ᱧᱮᱞ ᱮᱫᱟ ᱥᱚᱝᱵᱤᱫᱷᱟᱱ ᱨᱮ ᱡᱟᱦᱟᱸ ᱠᱟᱛᱷᱟ ᱠᱚ ᱢᱮᱱᱟᱜᱼᱟ, ᱡᱟᱦᱟᱸ ᱚᱞ ᱢᱮᱱᱟᱜᱼᱟ, ᱚᱱᱟ ᱠᱚ ᱟᱫᱷᱟᱨ ᱛᱮᱫᱚ ᱱᱤᱛᱚᱜ ᱱᱚᱣᱟ ᱵᱷᱟᱨᱚᱛ ᱫᱤᱥᱚᱢ ᱨᱮᱱ ᱢᱟᱹᱱᱢᱤ ᱫᱚ ᱵᱟᱝ ᱜᱮᱠᱚ ᱪᱟᱞᱟᱜ ᱠᱟᱱᱟ᱾ ᱚᱱᱟ ᱤᱭᱟᱹ ᱛᱮᱜᱮ ᱱᱤᱛᱚᱜ ᱤᱥᱟᱹᱭ ᱦᱚᱲ ᱯᱨᱚᱛᱤ ᱯᱩᱨᱟᱹ ᱨᱟᱸᱜᱟᱣ ᱢᱮᱱᱟᱜ ᱛᱟᱠᱚᱣᱟ ᱟᱨ ᱤᱥᱟᱹᱭ ᱦᱚᱲ ᱯᱩᱨᱟᱹ ᱠᱚ ᱛᱚᱞᱮᱫ ᱠᱚᱣᱟ, ᱫᱟᱞᱮᱫ ᱠᱚᱣᱟ᱾ ᱱᱟᱥᱮᱱᱟᱜ ᱫᱳᱥ ᱠᱚ ᱧᱟᱢᱮᱫ ᱛᱟᱠᱚ ᱠᱷᱟᱡ ᱩᱱᱠᱩᱣᱟᱜ ᱜᱷᱟᱨ ᱫᱩᱣᱟᱨ ᱥᱮ ᱥᱟᱱᱟᱢᱟᱜ ᱠᱚ ᱵᱮᱫᱚᱠᱷᱚᱞᱮᱫ ᱠᱚᱣᱟ᱾ ᱟᱫᱚ ᱜᱟᱛᱮ ᱠᱚ, ᱱᱚᱣᱟ ᱠᱚ ᱦᱩᱭᱩᱜ ᱠᱟᱱᱟ, ᱱᱚᱣᱟ ᱫᱚ ᱪᱮᱫ ᱢᱚᱡᱽ ᱜᱮ ᱦᱩᱭᱩᱜ ᱠᱟᱱᱟ? ᱠᱚᱢᱮᱱᱴ ᱵᱚᱠᱥ ᱨᱮ ᱡᱟᱹᱨᱩᱲ ᱯᱮ ᱞᱟᱹᱭ ᱛᱟᱵᱚᱱᱟ᱾ ᱮᱱᱛᱮ ᱤᱥᱟᱹᱭ ᱦᱚᱲ ᱦᱚᱸ ᱢᱟᱱᱣᱟ ᱠᱟᱱ ᱜᱮᱭᱟ ᱠᱚ ᱟᱨ ᱮᱴᱟᱜ ᱫᱷᱚᱨᱚᱢ ᱠᱚ ᱢᱟᱱᱟᱣᱮᱫ ᱠᱟᱱ ᱩᱱᱠᱩ ᱦᱚᱸ ᱢᱟᱱᱣᱟ ᱠᱟᱱ ᱜᱮᱭᱟ ᱠᱚ᱾ ᱟᱨ ᱤᱥᱟᱹᱭ ᱦᱚᱲ ᱱᱚᱝᱠᱟᱱᱟᱜ ᱵᱟᱹᱲᱤᱡᱟᱜ ᱫᱚ ᱵᱟᱠᱚ ᱠᱟᱹᱢᱤᱭᱮᱫᱟ ᱡᱟᱦᱟᱸ ᱵᱟᱹᱲᱤᱡ ᱛᱮ ᱦᱚᱲᱟᱜ ᱱᱩᱠᱥᱟᱱ ᱦᱩᱭᱩᱜ ᱠᱟᱱ᱾ ᱜᱟᱛᱮ ᱠᱚ, ᱟᱭᱢᱟ ᱦᱚᱲ ᱠᱚ ᱢᱮᱱᱫᱟ ᱞᱳᱵᱷ ᱞᱟᱞᱚᱪ ᱮᱢ ᱠᱟᱛᱮ ᱠᱚ ᱤᱥᱟᱹᱭ ᱦᱚᱪᱚᱭᱮᱫ ᱠᱚᱣᱟ᱾ ᱱᱚᱝᱠᱟᱱ ᱠᱟᱛᱷᱟ ᱫᱚ ᱵᱟᱝ ᱠᱟᱱᱟ᱾ ᱨᱮᱸᱜᱮᱡ ᱚᱠᱛᱮ ᱨᱮ ᱨᱮᱸᱜᱮᱡ ᱦᱚᱲ ᱠᱚ ᱜᱚᱲᱚ ᱟᱠᱚ ᱠᱟᱱᱟ, ᱱᱚᱣᱟ ᱫᱚ ᱥᱟᱹᱨᱤ ᱜᱮᱭᱟ᱾ ᱟᱨ ᱚᱞᱚᱜ ᱯᱟᱲᱦᱟᱜ ᱨᱮᱦᱚᱸ ᱠᱚ ᱜᱚᱲᱚ ᱟᱠᱚ ᱠᱟᱱᱟ, ᱱᱚᱣᱟ ᱠᱚᱫᱚ ᱠᱷᱟᱨ ᱥᱟᱹᱨᱤ ᱜᱮᱭᱟ᱾ ᱱᱚᱝᱠᱟ ᱜᱮᱠᱚ ᱪᱤᱠᱟᱹᱭᱮᱫᱟ ᱢᱮᱱᱛᱮ ᱤᱥᱟᱹᱭ ᱦᱚᱲ ᱡᱳᱨ ᱡᱚᱵᱚᱨ ᱫᱚ ᱚᱠᱚᱭ ᱦᱚᱲ ᱦᱚᱸ ᱵᱟᱠᱚ ᱠᱨᱤᱥᱪᱟᱱᱮᱫ ᱠᱚᱣᱟ᱾ ᱡᱟᱦᱟᱸᱭ ᱦᱚᱲ ᱜᱮ ᱡᱩᱫᱤ ᱫᱩᱠ ᱛᱟᱠᱞᱤᱯ ᱨᱮᱭ ᱛᱟᱦᱮᱱᱟ ᱟᱨ ᱩᱱᱤ ᱢᱤᱫᱴᱮᱱ ᱥᱟᱦᱟᱨᱟᱭ ᱧᱟᱢᱟ ᱥᱮ ᱢᱤᱫᱴᱮᱱ ᱵᱷᱟᱜᱮ ᱦᱩᱫᱤᱥ, ᱵᱷᱟᱜᱮ ᱠᱟᱹᱢᱤ ᱨᱮᱭᱟᱜ ᱯᱚᱱᱛᱷᱟ ᱥᱮ ᱩᱱᱤ ᱧᱟᱢᱟᱭ, ᱛᱚ ᱩᱱᱤ ᱫᱚ ᱛᱤᱱᱟᱹᱜ ᱢᱚᱡᱽ ᱮ ᱠᱟᱹᱢᱤᱭᱟ, ᱚᱱᱟ ᱫᱚ ᱩᱱᱤ ᱜᱮᱭ ᱵᱟᱲᱟᱭ ᱫᱟᱲᱮᱭᱟᱜᱼᱟ᱾ ᱢᱮᱱᱠᱷᱟᱱ ᱟᱵᱚᱨᱮᱱ ᱠᱤᱪᱷᱩ ᱜᱟᱱ ᱵᱚᱭᱦᱟ ᱢᱮᱱᱟᱜ ᱠᱚᱣᱟ, ᱩᱱᱠᱩ ᱫᱚ ᱤᱥᱟᱹᱭ ᱢᱤᱥᱱᱟᱨᱤ ᱵᱟᱦᱟᱨ ᱠᱟ ᱦᱮ, ᱤᱥᱠᱳ ᱵᱷᱟᱜᱟᱣ, ᱱᱚᱜᱼᱚᱭ ᱱᱚᱝᱠᱟ ᱢᱮᱱ ᱠᱟᱛᱮ ᱩᱱᱠᱩ ᱫᱚ ᱤᱥᱟᱹᱭ ᱦᱚᱲ ᱱᱤᱛᱚᱜ ᱵᱟᱝ ᱠᱚ ᱧᱮᱞ ᱩᱨᱩᱢᱮᱫ ᱠᱚᱣᱟ᱾ ᱟᱨ ᱵᱟᱠᱚ ᱧᱮᱞ ᱩᱨᱩᱢᱮᱫ ᱠᱚ ᱠᱟᱨᱚᱱ ᱛᱮᱜᱮ ᱱᱤᱛᱚᱜ ᱟᱹᱰᱤ ᱡᱟᱭᱜᱟ ᱨᱮ ᱤᱥᱟᱹᱭ ᱦᱚᱲᱟᱜ ᱜᱤᱨᱡᱟᱹ ᱚᱲᱟᱜ ᱠᱚ ᱡᱮᱨᱮᱫ ᱮᱫᱟ, ᱤᱥᱟᱹᱭ ᱦᱚᱲᱟᱜ ᱜᱤᱨᱡᱟᱹ ᱚᱲᱟᱜ ᱠᱷᱚᱡ ᱠᱚ ᱞᱟᱜᱟ ᱩᱰᱩᱠᱮᱫ ᱠᱚᱣᱟ, ᱛᱳᱲ ᱯᱷᱳᱲ ᱫᱟᱠᱚ, ᱟᱭᱢᱟ ᱞᱮᱠᱟᱱᱟᱜ ᱠᱟᱛᱷᱟ ᱧᱮᱞ ᱧᱟᱢᱚᱜᱚᱜ ᱠᱟᱱᱟ᱾ ᱢᱮᱱᱠᱷᱟᱱ ᱱᱚᱣᱟ ᱫᱚ ᱱᱩᱠᱩ ᱫᱚ ᱟᱹᱰᱤ ᱢᱟᱨᱟᱝ ᱫᱳᱥ ᱠᱚ ᱠᱟᱹᱢᱤᱭᱮᱫᱟ ᱥᱮ ᱟᱹᱰᱤ ᱢᱟᱨᱟᱝ ᱵᱷᱩᱞ ᱠᱚ ᱠᱟᱹᱢᱤᱭᱮᱫᱟ᱾ ᱜᱟᱛᱮ ᱠᱚ, ᱱᱤᱛᱚᱜ ᱟᱵᱚ ᱡᱩᱫᱤ ᱱᱚᱝᱠᱟ ᱵᱚᱱ ᱠᱟᱹᱢᱤᱭᱟ, ᱢᱤᱫ ᱮᱴᱟᱜᱤᱡ ᱫᱷᱚᱨᱚᱢ ᱯᱨᱚᱛᱤ ᱥᱮ ᱤᱥᱟᱹᱭ ᱦᱚᱲ ᱯᱨᱚᱛᱤ ᱫᱟᱞ ᱠᱚᱣᱟ ᱵᱚᱱ, ᱛᱚᱞ ᱠᱚᱣᱟ ᱵᱚᱱ, ᱜᱚᱡ ᱠᱚᱣᱟ ᱵᱚᱱ, ᱛᱚᱵᱮ ᱟᱵᱚ ᱦᱚᱸ ᱢᱤᱫ ᱫᱤᱱ ᱥᱟᱹᱡᱟᱹᱭ ᱫᱚ ᱱᱤᱥᱪᱤᱛ ᱜᱮᱛᱟ ᱵᱚᱱᱟ᱾ ᱟᱫᱚ ᱚᱱᱟᱛᱮ ᱟᱵᱚ ᱟᱰᱮ ᱯᱟᱥᱮ ᱨᱮ ᱟᱭᱢᱟ ᱫᱷᱚᱨᱚᱢ ᱢᱟᱱᱟᱣ ᱦᱚᱲ ᱢᱮᱱᱟᱜ ᱠᱚᱣᱟ, ᱩᱱᱠᱩ ᱥᱟᱞᱟᱜ ᱪᱮᱫ ᱞᱮᱠᱟ ᱢᱤᱞᱮᱢᱤᱥᱤ ᱥᱮ ᱫᱩᱠ ᱛᱟᱠᱞᱤᱯ ᱜᱷᱟᱹᱲᱤᱡ ᱥᱚᱸᱜᱮ ᱵᱚᱱ ᱛᱟᱦᱮᱱ ᱠᱟᱱ, ᱚᱱᱠᱟ ᱜᱮᱵᱚᱱ ᱛᱟᱦᱮᱸ ᱞᱮᱱ ᱠᱷᱟᱱ ᱜᱮ ᱵᱷᱟᱞᱮᱭᱟᱜᱼᱟ᱾ ᱟᱫᱚ ᱜᱟᱛᱮ ᱠᱚ, ᱟᱵᱚ ᱵᱚᱱ ᱱᱚᱣᱟ ᱵᱷᱤᱰᱤᱭᱳ ᱨᱮᱵᱚᱱ ᱜᱟᱞᱢᱟᱨᱟᱣ ᱠᱮᱫᱟ ᱡᱮ ᱢᱮᱱᱛᱮ ᱤᱥᱟᱹᱭ ᱦᱚᱲ ᱱᱤᱭᱟᱹ ᱠᱚ ᱫᱤᱱ ᱨᱮ ᱛᱤᱱᱟᱹᱜ ᱢᱩᱥᱠᱤᱞ ᱟᱨ ᱠᱚᱥᱴᱚ ᱨᱮ ᱢᱮᱱᱟᱜ ᱠᱚᱣᱟ ᱢᱮᱱᱛᱮ᱾ ᱟᱫᱚ ᱱᱤᱭᱟᱹ ᱜᱮ ᱢᱩᱪᱟᱹᱫ ᱨᱮ ᱤᱧᱟᱹᱜ ᱱᱮᱦᱚᱨ ᱢᱮᱱᱟᱜᱼᱟ ᱡᱮ ᱡᱟᱦᱟᱸᱭ ᱛᱤᱱᱟᱹᱜ ᱦᱚᱲ ᱜᱮ ᱠᱨᱤᱥᱪᱟᱱ ᱦᱚᱲ ᱢᱮᱱᱟᱜ ᱯᱮ ᱥᱮ ᱱᱚᱱ ᱠᱨᱤᱥᱪᱟᱱ ᱦᱚᱲ ᱦᱚᱸ ᱢᱮᱱᱟᱜ ᱯᱮ, ᱡᱟᱦᱟᱸᱭ ᱫᱚ ᱱᱩᱠᱩᱣᱟᱜ ᱫᱩᱠ ᱛᱟᱠᱞᱤᱯ ᱯᱮ ᱧᱮᱞᱮᱫ ᱠᱟᱱ ᱛᱟᱠᱚ ᱠᱷᱟᱱ, ᱛᱚᱵᱮ ᱱᱩᱠᱩᱣᱟᱜ ᱫᱩᱠ ᱛᱟᱠᱞᱤᱯ ᱨᱮ ᱜᱚᱲᱚᱜ ᱛᱟᱵᱚᱱ ᱯᱮ᱾ ᱟᱨ ᱟᱯᱱᱟᱨ ᱟᱰᱮ ᱯᱟᱥᱮ ᱨᱮᱱ ᱛᱤᱱᱟᱹᱜ ᱤᱥᱟᱹᱭ ᱵᱚᱭᱦᱟ ᱠᱚ ᱢᱮᱱᱟᱜ ᱠᱚᱣᱟ, ᱩᱱᱠᱩ ᱥᱟᱞᱟᱜ ᱢᱤᱞᱮᱢᱤᱥᱤ ᱠᱟᱛᱮ ᱢᱚᱡᱽ ᱛᱮ, ᱥᱩᱞᱩᱠ ᱛᱮ, ᱥᱟᱱᱛᱤ ᱛᱮ ᱛᱟᱦᱮᱱ ᱨᱮᱭᱟᱜ ᱯᱮ ᱠᱩᱨᱩᱢᱩᱴᱩᱭ ᱛᱟᱵᱚᱱᱟ᱾ ᱪᱚᱞᱚ ᱵᱚᱱ ᱛᱚᱵᱮ ᱛᱮᱦᱮᱧᱟᱜ ᱱᱚᱣᱟ ᱵᱷᱤᱰᱤᱭᱳ ᱫᱚ ᱱᱤᱝᱠᱟ ᱜᱮ, ᱟᱨᱦᱚᱸ ᱱᱮᱠᱥᱴ ᱵᱷᱤᱰᱤᱭᱳ ᱨᱮᱵᱚᱱ ᱧᱟᱯᱟᱢᱚᱜ ᱠᱟᱱᱟ᱾ ᱢᱟ ᱛᱚᱵᱮ ᱮᱸᱰᱮᱠᱷᱟᱱ ᱥᱟᱱᱟᱢ ᱠᱚᱜᱮ ᱢᱩᱪᱟᱹᱫ ᱡᱚᱦᱟᱨ᱾